ᱯᱩᱡᱟᱹ ᱢᱩᱛᱟᱹᱡ ᱥᱩᱨᱩᱭᱮᱱ, ᱫᱟᱬᱟ ᱦᱩᱭᱩᱜᱼᱟ ᱢᱚᱱᱰᱚᱯ᱾ ᱯᱩᱡᱟᱹ ᱢᱩᱛᱟᱹᱡ ᱥᱩᱨᱩᱭᱮᱱ, ᱫᱟᱬᱟ ᱦᱩᱭᱩᱜᱼᱟ ᱢᱚᱱᱰᱚᱯ᱾ ᱛᱤᱦᱤᱧ ᱫᱚᱧ ᱩᱫᱩᱜ ᱟᱯᱮᱭᱟ ᱪᱮᱫ ᱞᱮᱠᱟ ᱠᱚ ᱤᱭᱩᱡᱽ ᱠᱚᱱᱰᱚᱢ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱮ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱟᱯᱮ ᱫᱚ ᱛᱮᱦᱮᱧ ᱯᱚᱨᱡᱚᱱᱛᱚ ᱜᱮ ᱴᱚᱯᱟᱴᱚᱯ ᱞᱟᱹᱜᱤᱫ ᱜᱮ ᱠᱚᱱᱰᱚᱢ ᱤᱭᱩᱡᱽ ᱫᱚᱯᱮ ᱵᱩᱡᱮᱫ ᱛᱟᱦᱮᱱᱟ, ᱛᱟᱭ ᱛᱚ? ᱦᱮᱸ᱾ ᱠᱤᱱᱛᱩ ᱛᱮᱦᱮᱧ ᱫᱚ ᱮᱢᱚᱱ ᱠᱤᱪᱷᱩ ᱴᱨᱤᱠ ᱤᱧ ᱩᱫᱩᱜ ᱟᱯᱮᱭᱟ, ᱡᱟᱦᱟᱸ ᱠᱚᱨᱮ ᱠᱚᱱᱰᱚᱢ ᱤᱭᱩᱡᱽ ᱫᱟᱲᱮᱭᱟᱜᱼᱟ᱾ ᱵᱚᱞᱮᱱ ᱠᱤ? ᱦᱮᱸ, ᱮᱠᱫᱚᱢ ᱴᱷᱤᱠ ᱜᱤᱧ ᱢᱮᱱᱫᱟ᱾ ᱥᱩᱫᱷᱩ ᱴᱚᱯᱟᱴᱚᱯ ᱞᱟᱹᱜᱤᱫ ᱫᱚ ᱠᱚᱱᱰᱚᱢ ᱵᱟᱝ ᱤᱭᱩᱡᱚᱜᱼᱟ, ᱟᱨᱚ ᱮᱴᱟᱜ ᱡᱤᱱᱤᱥ ᱠᱚᱨᱟᱣ ᱞᱟᱹᱜᱤᱫ ᱦᱚᱸ ᱠᱚᱱᱰᱚᱢ ᱫᱚ ᱤᱭᱩᱡᱚᱜ ᱛᱟᱦᱮᱱᱟ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧ ᱫᱚᱧ ᱩᱫᱩᱜ ᱟᱯᱮᱭᱟ ᱟᱨ ᱪᱮᱫ ᱪᱮᱫ ᱨᱮ ᱵᱮᱵᱚᱦᱟᱨᱚᱜᱼᱟ ᱚᱱᱟ ᱠᱚᱱᱰᱚᱢ᱾ चलो भाई, देखो अब मैं क्या करता हूँ। ᱥᱟᱵ ᱠᱟᱜ ᱢᱮ, ᱵᱟᱡᱟᱨᱮᱢ ᱪᱟᱞᱟᱣ ᱟᱠᱟᱱᱟ ᱟᱝᱜᱽᱨᱚᱵ ᱠᱤᱨᱤᱧ, ᱛᱚᱠᱷᱚᱱ ᱦᱚᱴᱟᱛ ᱩᱱᱤ ᱫᱚᱠᱟᱱᱫᱟᱨᱮ ᱩᱫᱩᱜ ᱟᱢᱟ ᱠᱚᱱᱰᱚᱢ ᱨᱮᱭᱟᱜ ᱟᱝᱜᱽᱨᱚᱵ, ᱛᱚᱠᱷᱚᱱ ᱪᱮᱫ ᱮᱢ ᱪᱤᱠᱟᱹᱭᱟ? ᱱᱤᱥᱪᱚᱭᱮᱢ ᱥᱚᱠᱤᱝ ᱩᱛᱟᱹᱨᱚᱜᱼᱟ᱾ ᱦᱮᱸ, ᱥᱚᱠᱤᱝ ᱨᱮᱭᱟᱜ ᱜᱮ ᱵᱮᱯᱟᱨ ᱠᱟᱱᱟ, ᱠᱟᱨᱚᱱ ᱠᱚᱱᱰᱚᱢ ᱨᱮᱭᱟᱜ ᱦᱚᱸ ᱟᱝᱜᱽᱨᱚᱵ ᱛᱩᱫ ᱟᱠᱟᱱᱟ᱾ ᱦᱳᱣᱟᱴ? ᱦᱮᱸ, ᱮᱠᱫᱚᱢ ᱴᱷᱤᱠᱤᱧ ᱢᱮᱱᱫᱟ᱾ ᱵᱟᱯᱮ ᱵᱤᱥᱥᱟᱹᱥᱚᱜ ᱠᱷᱟᱱ ᱢᱤᱫ ᱪᱷᱚᱴ ᱧᱮᱞ ᱟᱹᱜᱩᱭ ᱯᱮ ᱱᱚᱣᱟ ᱠᱚᱱᱰᱚᱢ ᱨᱮᱭᱟᱜ ᱟᱝᱜᱽᱨᱚᱵ᱾ ᱛᱮᱦᱮᱧ ᱯᱚᱨᱡᱚᱱᱛᱚ ᱤᱧ ᱫᱚ ᱠᱷᱟᱹᱞᱤᱧ ᱵᱟᱲᱟᱭ ᱠᱟᱱ ᱛᱟᱦᱮᱱᱟ ᱡᱮ ᱠᱚᱱᱰᱚᱢ ᱫᱚ ᱥᱩᱫᱷᱩ ᱴᱟᱯᱟᱴᱚᱯ ᱨᱮᱜᱮ ᱠᱟᱡᱮ ᱞᱟᱜᱟᱜᱼᱟ᱾ ᱳ ᱵᱟᱵᱟ, ᱱᱤᱛᱚᱜ ᱢᱟᱧ ᱧᱮᱞᱮᱫ ᱠᱚᱱᱰᱚᱢ ᱫᱚ ᱠᱚᱞᱟ ᱨᱮᱜᱮ ᱠᱚ ᱦᱚᱨᱚᱜ, ᱱᱤᱛᱚᱜ ᱜᱚᱴᱟ ᱦᱚᱲᱢᱚ ᱠᱚᱞᱟ, ᱚᱱᱟ ᱠᱚ ᱦᱚᱨᱚᱜ ᱮ, ᱜᱚᱴᱟ ᱦᱚᱲᱢᱚ ᱠᱚᱱᱰᱚᱢ ᱨᱮᱭᱟᱜ, ᱢᱟᱱᱮ ᱟᱝᱜᱽᱨᱚᱵ ᱠᱚ ᱡᱩᱛ ᱫᱟ, ᱛᱟᱦᱞᱮ ᱚᱱᱟ ᱜᱚᱴᱟ ᱦᱚᱲᱢᱚ ᱜᱮᱢ ᱦᱚᱨᱚᱜᱟ᱾ ᱵᱟᱯᱨᱮ ᱵᱟᱯᱨᱮ, ᱡᱤᱵᱚᱱ, ᱱᱚᱣᱟ ᱫᱷᱟᱹᱨᱛᱤ ᱨᱮ ᱡᱤᱵᱚᱱ ᱛᱟᱦᱮᱱ ᱠᱷᱟᱱ ᱟᱨ ᱪᱮᱫ ᱪᱮᱫ ᱪᱮ ᱧᱮᱞ ᱦᱩᱭᱩᱜ, ᱵᱷᱚᱜᱚᱵᱟᱱᱮ ᱵᱟᱲᱟᱭᱟ᱾ ᱛᱟᱣ ᱥᱚᱛᱛᱚ᱾ ᱟᱝᱜᱽᱨᱚᱵ ᱢᱟᱯᱮ ᱧᱮᱞ ᱠᱮᱫ, ᱮᱵᱟᱨᱤᱧ ᱩᱫᱩᱜ ᱟᱯᱮᱭᱟ ᱠᱚᱱᱰᱚᱢ ᱨᱮᱭᱟᱜ ᱞᱟᱭᱤᱯᱷ ᱦᱮᱠᱥ᱾ ᱵᱚᱞᱮᱱ ᱠᱤ? ᱦᱮᱸ, ᱠᱚᱱᱰᱚᱢ ᱨᱮᱭᱟᱜ ᱡᱮ ᱛᱤᱱᱟᱹᱜ ᱠᱤᱪᱷᱩ ᱦᱮᱠᱥ ᱦᱮᱱᱟᱜᱼᱟ, ᱚᱱᱟ ᱫᱚ ᱟᱯᱮ ᱵᱟᱯᱮ ᱪᱤᱱᱛᱟᱹ ᱫᱟᱲᱮᱭᱟᱜᱼᱟ᱾ ᱛᱚ ᱪᱚᱞᱚ, ᱢᱤᱫᱴᱮᱡ ᱢᱤᱫᱴᱮᱡ ᱩᱫᱩᱜ ᱟᱯᱮ ᱜᱮ᱾ So, Enjoy it. ᱢᱚᱱᱮ ᱠᱟᱢ ᱫᱟᱜ ᱵᱷᱤᱛᱨᱤ ᱨᱮ ᱫᱚᱢᱮ ᱢᱚᱡᱽ ᱢᱚᱡᱽ ᱡᱤᱱᱤᱥ ᱛᱟᱦᱮᱱᱟ, ᱥᱚᱢᱩᱫᱨᱚ ᱠᱚᱨᱮ ᱫᱚᱯᱮ ᱧᱮᱞ ᱠᱟᱜ ᱜᱮᱭᱟ ᱡᱮ ᱵᱷᱟᱞᱮ ᱵᱷᱟᱞᱮ ᱡᱤᱱᱤᱥ ᱛᱟᱦᱮᱱᱟ᱾ ᱟᱢ ᱦᱚᱸ ᱟᱢᱟᱜ ᱯᱷᱳᱱ ᱛᱮ ᱚᱱᱟ ᱠᱚ ᱨᱮᱠᱚᱨᱰ ᱥᱟᱱᱟᱭᱮᱫ ᱢᱮᱭᱟ, ᱫᱟᱜ ᱵᱷᱤᱛᱨᱤ ᱨᱮᱭᱟᱜ ᱡᱤᱱᱤᱥ ᱠᱚ, ᱠᱤᱱᱛᱩ ᱟᱢᱟᱜ ᱯᱷᱳᱱ ᱫᱚ ᱠᱚᱢ ᱫᱟᱢ ᱦᱚᱛᱮᱡ ᱛᱮ ᱫᱟᱜ ᱵᱟᱭ ᱥᱟᱦᱟᱣ ᱫᱟᱲᱮᱭᱟᱜ ᱛᱮ, ᱣᱟᱴᱟᱨ ᱯᱨᱩᱯᱷ ᱵᱟᱝ ᱠᱟᱱᱛᱮ ᱟᱢ ᱵᱟᱢ ᱤᱭᱟᱹ ᱫᱟᱲᱮᱭᱟᱜ ᱠᱟᱱᱟ, ᱫᱟᱜ ᱵᱷᱤᱛᱨᱤ ᱨᱮᱭᱟᱜ ᱵᱷᱤᱰᱤᱭᱳ, ᱫᱟᱜ ᱵᱷᱤᱛᱨᱤ ᱨᱮ ᱡᱤᱱᱤᱥ ᱠᱚ ᱵᱟᱢ ᱵᱷᱤᱰᱤᱭᱳ ᱫᱟᱲᱮᱭᱟᱜ ᱠᱟᱱᱟ᱾ ᱛᱚᱠᱷᱚᱱ ᱪᱮᱫ ᱮᱢ ᱪᱤᱠᱟᱹᱭᱟ? ᱮᱴᱟᱜ ᱯᱷᱳᱱ ᱮᱢ ᱠᱤᱨᱤᱧᱟ? ᱦᱮᱸ᱾ ᱵᱟᱝ, ᱚᱱᱟ ᱵᱟᱝ ᱠᱚᱨᱟᱣ ᱠᱟᱛᱮ ᱟᱢ ᱫᱚ ᱟᱢᱟᱜ ᱯᱷᱳᱱ ᱢᱤᱫᱴᱮᱱ ᱠᱚᱱᱰᱚᱢ ᱵᱷᱤᱛᱨᱤ ᱨᱮ ᱴᱷᱮᱞᱟᱣ ᱠᱷᱟᱹᱲ ᱠᱟᱛᱮ ᱚᱱᱟ ᱫᱚ ᱛᱚᱞ ᱠᱟᱜ ᱦᱩᱭᱩᱜᱼᱟ᱾ ᱫᱮᱱ ᱚᱱᱟ ᱯᱷᱳᱱ ᱜᱮ ᱟᱢᱟᱜ ᱫᱚ ᱫᱟᱢᱤ ᱯᱷᱳᱱ ᱨᱮᱭᱟᱜ ᱠᱟᱹᱢᱤᱭᱟ᱾ ᱚᱱᱟ ᱯᱷᱳᱱ ᱜᱮ ᱫᱟᱜ ᱨᱮ ᱰᱩᱵᱩᱡ ᱠᱟᱛᱮ ᱫᱟᱜ ᱵᱷᱤᱛᱨᱤ ᱨᱮᱭᱟᱜ ᱡᱤᱱᱤᱥ ᱠᱚᱢ ᱨᱮᱠᱚᱨᱰ ᱫᱟᱲᱮᱭᱟᱜᱼᱟ᱾ কি যাতা বলছেন আপনি? ᱦᱮᱸ, ᱮᱠᱫᱚᱢ ᱴᱷᱤᱠᱤᱧ ᱢᱮᱱᱫᱟ᱾ ᱡᱚᱠᱷᱚᱱ ᱠᱚᱱᱰᱚᱢ ᱫᱤᱭᱮ ᱩᱱᱟᱹᱜ ᱠᱤᱪᱷᱩ ᱦᱩᱭᱩᱜ ᱠᱟᱱᱟ, 10 ᱴᱟᱠᱟ ᱠᱚᱱᱰᱚᱢ ᱫᱤᱭᱮ, ᱛᱟᱦᱚᱞᱮ ᱦᱟᱡᱟᱨ, ᱢᱟᱱᱮ ᱞᱟᱠᱷ ᱴᱟᱠᱟ ᱨᱮᱭᱟᱜ ᱯᱷᱳᱱ ᱠᱤᱨᱤᱧ ᱠᱟᱛᱮ ᱪᱮᱫ ᱞᱟᱵᱷ? কথাটা ঠিকই বলেছেন। ᱢᱚᱱᱮ ᱠᱟᱢ ᱟᱢ ᱟᱨ ᱟᱢ ᱵᱟᱹᱦᱩ ᱜᱟᱡᱟᱲ ᱵᱮᱱ ᱪᱟᱞᱟᱣ ᱠᱟᱱᱟ, ᱦᱚᱴᱟᱛ ᱟᱢ ᱵᱟᱹᱦᱩ ᱨᱮᱭᱟᱲ ᱠᱮᱫᱮᱭᱟ, ᱛᱚᱠᱷᱚᱱ ᱫᱚ ᱪᱮᱫ? ᱛᱚᱠᱷᱚᱱ ᱫᱚ ᱩᱱᱤ ᱞᱚᱞᱚ ᱞᱟᱹᱜᱤᱫ ᱪᱮᱫ ᱮᱢ ᱪᱤᱠᱟᱹᱭᱟ? ᱱᱤᱥᱪᱚᱭ ᱴᱚᱯᱟ ᱴᱚᱯᱤᱭᱟᱢ ᱜᱟᱡᱟᱲ ᱨᱮᱜᱮ᱾ ᱦᱮᱸ᱾ ᱠᱤᱱᱛᱩ ᱵᱟᱝ, ᱚᱱᱟ ᱵᱟᱝ ᱠᱚᱨᱟᱣ ᱠᱟᱛᱮ ᱟᱢ ᱫᱚ ᱢᱤᱫᱴᱮᱡ ᱠᱚᱱᱰᱚᱢ ᱡᱷᱤᱡ ᱠᱟᱛᱮ ᱚᱱᱟᱨᱮ ᱫᱟᱜ ᱥᱟᱡᱟᱣ ᱠᱟᱛᱮ ᱠᱤᱪᱷᱩ ᱯᱟᱞᱦᱟ ᱯᱟᱛ ᱡᱚᱜᱟᱲ ᱠᱟᱛᱮ ᱚᱱᱟᱨᱮ ᱟᱛᱚᱥ ᱠᱟᱸᱪ ᱞᱮᱠᱟ ᱠᱟᱹᱢᱤᱭ ᱢᱮ᱾ ᱢᱟᱱᱮ ᱫᱟᱜ ᱯᱮᱨᱮᱡ ᱠᱟᱛᱮ ᱚᱱᱟ ᱯᱟᱞᱦᱟ ᱯᱟᱛ ᱨᱮ ᱱᱚᱝᱠᱟ ᱚᱱᱟ ᱠᱚᱱᱰᱚᱢ ᱫᱟᱜ ᱥᱟᱡᱟᱣ ᱠᱟᱜ᱾ ᱫᱮᱱ ᱥᱤᱛᱩᱝ ᱧᱟᱢ ᱞᱮᱠᱷᱟᱡ ᱜᱮ ᱚᱱᱟ ᱡᱟᱦᱟᱸ ᱯᱟᱞᱦᱟᱢ ᱡᱚᱜᱟᱣ ᱠᱟᱫᱟ, ᱡᱚᱜᱟᱲ ᱠᱟᱫᱟᱢ, ᱚᱱᱟᱨᱮ ᱥᱮᱸᱜᱮᱞ ᱞᱟᱜᱟᱜᱼᱟ᱾ ᱫᱮᱱ ᱟᱢ ᱵᱟᱹᱦᱩ ᱚᱱᱟ ᱛᱮᱜᱮ ᱥᱮᱠᱟᱣ ᱥᱮᱠᱟᱣ ᱛᱮ ᱞᱚᱞᱚᱜᱼᱟ᱾ এইটাও সম্ভব? ᱦᱮᱸ, ᱠᱚᱱᱰᱚᱢ ᱛᱟᱦᱮᱱ ᱠᱷᱟᱡ ᱡᱚᱛᱚ ᱜᱮ ᱥᱚᱢᱵᱷᱚᱵ᱾ ये सब क्या देखना पड़ रहा है? अच्छा है मैं अंधा हूँ। ᱟᱢ ᱴᱷᱮᱱ ᱡᱩᱫᱤ ᱠᱚᱱᱰᱚᱢ ᱛᱟᱦᱮᱱᱟ, ᱛᱚ ᱚᱠᱟᱴᱟᱜ ᱡᱤᱱᱤᱥ ᱜᱮ ᱚᱥᱚᱢᱵᱷᱚᱵ ᱫᱚ ᱵᱟᱝ᱾ ᱡᱟᱦᱟᱸ ᱚᱥᱚᱢᱵᱷᱚᱵ ᱡᱤᱱᱤᱥ ᱦᱚᱸ ᱥᱚᱢᱵᱷᱚᱵ ᱦᱚᱪᱚ ᱫᱟᱲᱮᱭᱟᱜᱼᱟ, ᱮᱢᱚᱱ ᱠᱚᱱᱰᱚᱢ ᱡᱤᱱᱤᱥ ᱠᱟᱱᱟ᱾ কি আশ্চর্য কথা! ᱮᱵᱟᱨ ᱥᱟᱵ ᱠᱟᱜ ᱟᱢ ᱜᱟᱡᱟᱲ ᱪᱟᱞᱟᱣ ᱠᱟᱛᱮ ᱥᱮᱸᱫᱽᱨᱟ ᱤᱭᱟᱹ ᱥᱟᱱᱟᱭᱮᱫ ᱢᱮᱭᱟ, ᱥᱮᱸᱫᱽᱨᱟ ᱥᱟᱱᱟᱭᱮᱫ ᱢᱮᱭᱟ, ᱠᱤᱱᱛᱩ ᱟᱢ ᱴᱷᱮᱱ ᱵᱩᱞᱮᱱ ᱵᱟᱹᱱᱩᱜ, ᱛᱚᱠᱷᱚᱱ ᱪᱮᱫ ᱮᱢ ᱪᱤᱠᱟᱹᱭᱟ? বলতে পারবো না। ᱥᱤᱢᱯᱤᱞ ᱵᱮᱯᱟᱨ, ᱤᱧ ᱞᱟᱹᱭᱟᱢ ᱠᱟᱱᱟ ᱪᱮᱫ ᱮᱢ ᱪᱤᱠᱟᱹᱭᱟ᱾ ᱵᱤᱱᱟᱹ ᱜᱩᱞᱮᱱ ᱛᱮᱦᱚᱸ ᱤᱭᱟᱹ ᱫᱟᱲᱮᱭᱟᱜᱼᱟ, ᱪᱮᱬᱮᱢ ᱥᱤᱠᱟᱨ ᱫᱟᱲᱮᱭᱟᱠᱚᱣᱟ᱾ ᱟᱢ ᱴᱷᱮᱱ ᱥᱩᱫᱷᱩ ᱢᱤᱫᱴᱤᱡ ᱠᱚᱱᱰᱚᱢ ᱟᱨ ᱢᱤᱫᱴᱤᱡ ᱪᱟ ᱧᱩ ᱜᱞᱟᱥ ᱛᱟᱦᱮᱸ ᱞᱮᱱ ᱠᱷᱟᱡ ᱜᱮ ᱦᱩᱭᱩᱜᱼᱟ᱾ তাই? ᱦᱮᱸ, ᱛᱚ ᱯᱷᱟᱥᱴ ᱫᱚ ᱢᱤᱫᱴᱮᱡ ᱠᱚᱱᱰᱚᱢ ᱚᱲᱮᱡ ᱠᱟᱛᱮ ᱢᱤᱫᱴᱮᱡ ᱚᱱᱟ ᱪᱟ ᱜᱤᱞᱟᱹᱥ ᱨᱮ, ᱚᱱᱟ ᱪᱮᱛᱟᱱ ᱥᱮᱫ ᱨᱮ ᱢᱚᱸᱡᱽ ᱛᱮ ᱯᱷᱤᱴ ᱦᱩᱭᱩᱜ ᱛᱟᱢᱟ᱾ ᱛᱮ ᱚᱱᱟ ᱡᱟᱝ ᱧᱩ ᱜᱤᱞᱟᱹ ᱨᱮ ᱛᱟᱭᱚᱢ ᱥᱮᱫ ᱢᱤᱫᱴᱮᱡ ᱪᱷᱩᱨᱤ ᱥᱟᱦᱟᱡᱽᱡᱮ ᱜᱮᱫ ᱦᱩᱭᱩᱜ ᱛᱟᱢᱟ᱾ ᱵᱟᱥ, ᱨᱮᱰᱤ ᱮᱱᱟ ᱟᱢᱟᱜ ᱜᱩᱞᱮᱱ᱾ ᱫᱮᱱ ᱢᱤᱫᱴᱮᱡ ᱫᱷᱤᱨᱤ ᱵᱟᱠᱷᱟᱡ ᱡᱟᱦᱟᱱᱟᱜ ᱜᱮ ᱤᱭᱟᱹ ᱠᱟᱛᱮ ᱱᱚᱝᱠᱟᱢ ᱴᱩᱴᱤ ᱞᱟᱭ ᱠᱷᱟᱡ ᱜᱮ ᱟᱢᱨᱮᱱ ᱪᱮᱬᱮ ᱠᱚ ᱥᱤᱠᱟᱨᱚᱜ ᱛᱟᱢᱟ, ᱥᱤᱠᱟᱨᱮᱢ ᱪᱟᱞᱟᱣ ᱫᱟᱲᱮᱭᱟᱜᱼᱟ᱾ এইটাও সম্ভব? ᱦᱮᱸ, ᱤᱧ ᱢᱟ ᱞᱟᱦᱟ ᱨᱮᱜᱮᱧ ᱢᱮᱱ ᱟᱠᱟᱫ, ᱠᱚᱱᱰᱚᱢ ᱡᱩᱫᱤ ᱟᱢ ᱴᱷᱮᱱ ᱛᱟᱦᱮᱱᱟ, ᱛᱟᱦᱞᱮ ᱡᱚᱛᱚ ᱜᱮ ᱥᱚᱢᱵᱷᱚᱵ᱾ ᱛᱚ ᱪᱮᱫ ᱟᱨᱮᱢ ᱪᱤᱱᱛᱟᱹᱭᱮᱫᱟ? ᱵᱟᱡᱟᱨ ᱠᱷᱚᱱ ᱟᱢ ᱫᱚ ᱠᱤ ᱜᱩᱞᱮᱱ ᱠᱤᱨᱤᱧ ᱠᱚ ᱥᱟᱱᱟᱭᱮᱫ ᱢᱮᱭᱟ? ᱟᱨᱮ ᱭᱟᱨ, ᱩᱱᱟᱹᱜ ᱴᱟᱠᱟ ᱨᱮᱭᱟᱜ ᱜᱩᱞᱮᱱ ᱤᱭᱟᱹ ᱠᱟᱛᱮ ᱪᱮᱫ ᱫᱚᱨᱠᱟᱨ, ᱠᱤᱨᱤᱧ ᱠᱟᱛᱮ ᱪᱮᱫ ᱫᱚᱨᱠᱟᱨ, ᱡᱚᱠᱷᱚᱱ ᱠᱚᱱᱰᱚᱢ ᱫᱤᱭᱮ ᱜᱮ ᱜᱩᱞᱮᱱ ᱡᱩᱛᱩᱜ ᱠᱟᱱᱟ? ঠিক বলেছিস। ᱛᱚ ᱟᱨ ᱪᱮᱫ ᱯᱮ ᱪᱤᱱᱛᱟᱹᱭᱮᱫᱟ? ᱱᱤᱛᱚᱜ ᱜᱮ ᱠᱚᱱᱰᱚᱢ ᱠᱤᱨᱤᱧ ᱟᱹᱜᱩᱭ ᱯᱮ ᱟᱨ ᱡᱟᱦᱟᱸ ᱡᱟᱦᱟᱸ ᱡᱤᱱᱤᱥ ᱤᱧ ᱞᱟᱹᱭᱟᱫ ᱯᱮᱭᱟ, ᱚᱱᱟ ᱡᱤᱱᱤᱥ ᱠᱚ ᱠᱚᱨᱟᱣ ᱯᱮ᱾ ᱤᱧ ᱦᱚᱸᱧ ᱪᱟᱞᱟᱣ ᱞᱮᱱ ᱜᱮ, ᱚᱱᱟ ᱠᱚ ᱡᱤᱱᱤᱥ ᱠᱚᱨᱟᱣ ᱜᱮ᱾ ᱩᱱᱟᱹᱜ ᱴᱟᱠᱟ ᱠᱷᱚᱨᱪᱟ ᱠᱟᱛᱮ ᱪᱮᱫ ᱫᱚᱨᱠᱟᱨ? ᱡᱚᱠᱷᱚᱱ ᱠᱚᱱᱰᱚᱢ ᱫᱤᱭᱮ ᱜᱮ ᱩᱱᱟᱹᱜ ᱠᱤᱪᱷᱩ ᱦᱩᱭᱩᱜ ᱠᱟᱱᱟ, ᱛᱟᱦᱚᱞᱮ ᱠᱚᱱᱰᱚᱢ ᱜᱤᱧ ᱠᱤᱨᱤᱧ ᱟᱹᱜᱩ ᱞᱮᱜᱮ᱾ ᱛᱚ ᱡᱟᱦᱟᱸᱭ ᱛᱤᱱᱟᱹᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱞᱟᱜᱮ ᱛᱟᱦᱚᱞᱮ ᱢᱤᱫᱴᱮᱡ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱨᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱚ ᱛᱟᱦᱮᱸ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱴᱟᱴᱟ᱾